ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱫᱤᱠᱩ ᱪᱷᱟᱹᱛᱤᱠ ᱟᱵᱚ ᱡᱟᱦᱟᱸ ᱠᱚᱠᱚ ᱢᱮᱛᱟ ᱵᱚᱱᱟ, ᱚᱱᱠᱟᱱᱟᱜ ᱠᱚ ᱱᱤᱭᱮ ᱜᱮᱵᱚᱱ ᱜᱟᱯᱟᱞ ᱢᱟᱨᱟᱜᱼᱟ᱾ ᱪᱮᱫ ᱠᱷᱟᱹᱛᱤᱨ ᱠᱚ ᱢᱮᱛᱟ ᱵᱚᱱᱟ ᱟᱨ ᱪᱮᱫ ᱠᱚᱠᱚ ᱢᱮᱛᱟ ᱵᱚᱱᱟ, ᱚᱱᱟ ᱠᱚ ᱱᱤᱭᱮ ᱜᱮᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱯᱳᱭᱞᱳ ᱛᱮ ᱡᱟᱦᱟᱸ ᱠᱚ ᱢᱮᱛᱟ ᱵᱚᱱᱟ, ᱢᱮᱛᱟ ᱵᱚᱱᱟ ᱠᱚ ᱡᱮ ᱵᱷᱟᱜᱮ ᱦᱚᱲ ᱫᱚ ᱟᱹᱰᱤ ᱪᱟᱬ ᱠᱚ ᱜᱩᱡᱩᱜᱼᱟ᱾ ᱪᱮᱫᱟᱜ ᱠᱚ ᱢᱮᱛᱟ ᱵᱚᱱᱟ ᱱᱚᱣᱟ? ᱟᱵᱚ ᱥᱟᱱᱟᱢ ᱦᱚᱲ ᱜᱮ ᱟᱵᱚ ᱨᱤᱥᱟᱨᱪ ᱠᱟᱛᱮ ᱧᱮᱞ ᱛᱟᱵᱚᱱ ᱯᱮ, ᱥᱟᱱᱟᱢ ᱦᱚᱲ ᱜᱮ ᱵᱟᱲᱟᱭ ᱨᱮᱱᱟᱜ ᱨᱤᱠᱟᱹᱭ ᱛᱟᱵᱚᱱ ᱯᱮ, ᱪᱮᱫᱟᱜ ᱠᱚ ᱢᱮᱛᱟ ᱵᱚᱱᱟ ᱱᱚᱣᱟ ᱠᱟᱛᱷᱟ, ᱵᱷᱟᱜᱮ ᱦᱚᱲ ᱫᱚ ᱟᱹᱰᱤ ᱪᱟᱬ ᱠᱚ ᱜᱩᱡᱩᱜᱼᱟ᱾ ᱛᱚ ᱵᱷᱟᱜᱮ ᱦᱚᱲ ᱫᱚ ᱟᱹᱰᱤ ᱪᱟᱬ ᱠᱚ ᱜᱩᱡᱩᱜᱼᱟ, ᱚᱱᱟ ᱢᱮᱱ ᱨᱮᱱᱟᱜ ᱠᱟᱨᱚᱱ ᱫᱚ ᱪᱮᱫ ᱠᱟᱱᱟ, ᱤᱧ ᱦᱚᱸᱧ ᱞᱟᱹᱭ ᱠᱟᱛᱮ ᱤᱧ ᱥᱚᱫᱚᱨ ᱟᱵᱚᱱ ᱠᱟᱱᱟ, ᱛᱟᱨᱯᱚᱨᱮ ᱟᱯᱮ ᱦᱚᱸ ᱨᱤᱥᱟᱨᱪ ᱠᱟᱛᱮ ᱞᱟᱹᱭ ᱛᱟᱵᱚᱱ ᱯᱮ, ᱠᱚᱢᱮᱱᱴ ᱦᱚᱸ ᱠᱟᱛᱮ ᱦᱚᱸ ᱞᱟᱹᱭ ᱛᱟᱵᱚᱱ ᱯᱮ᱾ ᱟᱵᱚ ᱫᱚ ᱠᱟᱨᱚᱱ ᱫᱚ ᱦᱩᱭᱩᱜ ᱠᱟᱱᱟ, ᱟᱵᱚ ᱫᱚ ᱥᱚᱛᱮ ᱥᱚᱛ ᱦᱚᱲ ᱵᱚᱱ ᱛᱟᱦᱮᱸ ᱠᱟᱱᱟ᱾ ᱥᱚᱛᱮ ᱥᱚᱛ ᱦᱚᱲ ᱵᱚᱱ ᱛᱟᱦᱮᱸ ᱠᱟᱱᱟ, ᱥᱟᱹᱨᱤ ᱠᱟᱛᱷᱟ ᱵᱚᱱ ᱨᱚᱲ ᱛᱟᱦᱮᱸᱫ, ᱮᱲᱮ ᱠᱟᱛᱷᱟ ᱠᱚ ᱵᱟᱝᱵᱚᱱ ᱵᱟᱲᱟᱭ ᱛᱟᱦᱮᱸᱫ᱾ ᱛᱚ ᱞᱳᱵᱷ ᱞᱟᱞᱚᱪ ᱨᱟᱹᱜᱤ ᱟᱹᱲᱤᱥ ᱦᱤᱝᱥᱟᱹ ᱦᱤᱝᱥᱤ ᱡᱚᱛᱚ ᱠᱚ ᱥᱮᱬᱟ ᱟᱵᱚᱱᱟ ᱵᱚᱱᱟ ᱫᱤᱠᱩ ᱪᱷᱟᱹᱛᱤᱠ᱾ ᱛᱚ ᱯᱟᱹᱦᱤᱞ ᱫᱚ ᱟᱵᱚ ᱫᱚ ᱥᱚᱛᱮ ᱥᱚᱛ ᱵᱚᱱ ᱛᱟᱦᱮᱸ ᱠᱟᱱᱟ᱾ ᱚᱱᱟ ᱠᱷᱟᱹᱛᱤᱨ ᱜᱮ ᱟᱵᱚᱨᱮᱱ ᱵᱚᱸᱜᱟ ᱵᱩᱨᱩ ᱠᱚᱦᱚᱸ ᱟᱵᱚᱣᱟᱜ ᱩᱢᱩᱞ ᱨᱮᱠᱚ ᱛᱟᱦᱮᱸ ᱠᱟᱱᱟ, ᱥᱮ ᱟᱵᱚ ᱠᱚ ᱩᱢᱩᱞᱮᱫ ᱵᱚᱱ ᱛᱟᱦᱮᱸᱫ, ᱥᱮ ᱟᱵᱚ ᱩᱱᱠᱩᱣᱟᱜ ᱨᱮᱵᱚᱱ, ᱩᱱᱠᱩ ᱠᱚ ᱴᱮᱠᱟᱣ ᱫᱟᱨᱟᱢᱮᱫ ᱵᱚᱱ ᱛᱟᱦᱮᱸᱫ, ᱫᱩᱠ ᱵᱤᱯᱚᱫ ᱠᱚ ᱴᱮᱠᱟᱣ ᱫᱟᱨᱟᱢᱮᱫ ᱛᱟᱵᱚᱱ ᱛᱟᱦᱮᱸᱫ ᱥᱟᱱᱟᱢ ᱠᱤᱪᱷᱩ ᱜᱮ᱾ ᱚᱱᱟ ᱠᱷᱟᱹᱛᱤᱨ ᱜᱮ ᱟᱵᱚ ᱡᱩᱢᱤᱫ ᱨᱮᱵᱚᱱ ᱛᱟᱦᱮᱸ ᱠᱟᱱᱟ ᱟᱨ ᱫᱟᱲᱮ ᱠᱟᱛᱮ ᱵᱚᱱ ᱛᱟᱦᱮᱸ ᱠᱟᱱᱟ ᱟᱨ ᱨᱟᱡᱽ ᱠᱟᱛᱮ ᱵᱚᱱ ᱛᱟᱦᱮᱸ ᱠᱟᱱᱟ᱾ ᱟᱨ ᱵᱷᱟᱜᱮ ᱥᱚᱛᱮ ᱥᱚᱛ ᱵᱚᱱ ᱛᱟᱦᱮᱸ ᱠᱟᱱᱛᱮ, ᱦᱤᱝᱥᱟᱹ ᱦᱤᱝᱥᱤ ᱞᱳᱵᱷ ᱞᱟᱞᱚᱪ ᱨᱟᱹᱜᱤ ᱟᱹᱲᱤᱥ ᱵᱟᱝ ᱛᱟᱦᱮᱸ ᱠᱟᱱ ᱛᱟᱵᱚᱱ ᱠᱷᱟᱹᱛᱤᱨ ᱵᱷᱟᱜᱮ ᱦᱚᱲ ᱵᱚᱱ ᱛᱟᱦᱮᱸ ᱠᱟᱱᱛᱮ᱾ ᱠᱤᱱᱛᱩ ᱟᱵᱚ ᱫᱤᱠᱩ ᱪᱷᱟᱹᱛᱤᱠ ᱠᱚ ᱢᱮᱛᱟ ᱵᱚᱱᱟ ᱪᱮᱫ ᱠᱷᱟᱹᱛᱤᱨ? ᱚᱱᱟ ᱫᱚ ᱡᱟᱛᱮ ᱟᱵᱚ ᱵᱟᱝᱵᱚᱱ ᱵᱷᱟᱜᱮᱜ ᱢᱟ, ᱠᱷᱟᱨᱟᱯ ᱵᱚᱱ ᱵᱮᱱᱟᱜ ᱢᱟ, ᱠᱷᱟᱨᱟᱯ ᱵᱮᱱᱟᱜ ᱢᱟᱵᱚᱱ, ᱦᱤᱝᱥᱟᱹ ᱦᱤᱝᱥᱤ ᱞᱳᱵᱷ ᱞᱟᱞᱚᱪ ᱨᱮᱵᱚᱱ ᱛᱟᱦᱮᱱ ᱢᱟ, ᱮᱸᱰᱮᱠᱷᱟᱱ ᱜᱮ ᱟᱵᱚᱨᱮᱱ ᱵᱚᱸᱜᱟ ᱵᱩᱨᱩ ᱫᱚ ᱟᱵᱚ ᱵᱟᱝᱠᱚ ᱩᱢᱩᱞ ᱫᱟᱲᱮᱭᱟᱵᱚᱱᱟ᱾ ᱠᱟᱨᱚᱱ ᱫᱚ ᱟᱵᱚᱨᱮᱱ ᱵᱚᱸᱜᱟ ᱵᱩᱨᱩ ᱫᱚ ᱥᱚᱛᱮ ᱥᱚᱛ ᱵᱚᱸᱜᱟ ᱵᱩᱨᱩ ᱠᱟᱱᱟ ᱠᱚ, ᱵᱷᱟᱜᱮ ᱡᱤᱱᱤᱥ ᱠᱚ ᱠᱩᱥᱤᱭᱟᱜᱼᱟ, ᱵᱷᱟᱜᱮ ᱡᱚᱢ ᱧᱩ ᱠᱚ ᱠᱩᱥᱤᱭᱟᱜᱼᱟ᱾ ᱛᱟᱦᱚᱞᱮ ᱚᱱᱟ ᱠᱷᱟᱹᱛᱤᱨ ᱜᱮ ᱟᱵᱚᱨᱮᱱ ᱵᱚᱸᱜᱟ ᱵᱩᱨᱩ ᱫᱚ ᱵᱟᱝᱠᱚ ᱩᱢᱩᱞ ᱫᱟᱲᱮᱭᱟᱵᱚᱱᱟ᱾ ᱠᱷᱟᱨᱟᱯ ᱠᱷᱟᱨᱟᱯ ᱡᱩᱫᱤᱢ ᱡᱚᱢ ᱧᱩᱭᱟ, ᱠᱷᱟᱨᱟᱯ ᱠᱷᱟᱨᱟᱯ ᱡᱩᱫᱤᱢ ᱨᱚᱲᱟ, ᱦᱤᱝᱥᱟᱹ ᱦᱤᱝᱥᱤ ᱞᱳᱵᱷ ᱞᱟᱞᱚᱪ ᱢᱚᱱᱨᱮ ᱛᱟᱦᱮᱱ ᱛᱟᱢᱟ, ᱵᱟᱝᱠᱚ ᱩᱢᱩᱞ ᱫᱟᱲᱮᱭᱟᱢᱟ ᱟᱨ ᱵᱟᱝᱠᱚ ᱵᱟᱧᱪᱟᱣ ᱫᱟᱲᱮᱭᱟᱢᱟ, ᱵᱟᱝᱠᱚ ᱫᱩᱜ ᱫᱟᱨᱟᱢ ᱫᱟᱲᱮᱭᱟᱢᱟ᱾ ᱚᱱᱮ ᱚᱱᱟ ᱠᱷᱟᱹᱛᱤᱨ ᱜᱮ ᱫᱤᱠᱩ ᱪᱷᱟᱹᱛᱤᱠ ᱫᱚᱠᱚ ᱢᱮᱛᱟ ᱵᱚᱱᱟ ᱡᱮ ᱵᱷᱟᱜᱮ ᱦᱚᱲ ᱫᱚ ᱟᱹᱰᱤ ᱪᱟᱬ ᱠᱚ ᱜᱩᱡᱩᱜᱼᱟ᱾ ᱚᱱᱮ ᱚᱱᱟ ᱠᱷᱟᱹᱛᱤᱨ ᱠᱚ ᱢᱮᱛᱟ ᱵᱚᱱᱟ᱾ ᱟᱵᱚ ᱵᱷᱟᱞᱮ ᱴᱷᱤᱠ ᱵᱷᱟᱵᱽᱛᱮ ᱵᱩᱡᱽ ᱨᱮᱱᱟᱜ ᱵᱚᱱ ᱨᱤᱠᱟᱹᱭ ᱢᱟ᱾ ᱛᱟᱨᱯᱚᱨᱮ ᱚᱱᱟ ᱥᱟᱶᱛᱮ ᱢᱤᱫᱴᱮᱱ ᱤᱧ ᱢᱮᱛᱟ ᱵᱚᱱ ᱛᱟᱵᱚᱱᱟ, ᱚᱱᱟ ᱥᱟᱶᱛᱮ ᱟᱨ ᱢᱤᱫᱴᱮᱱ ᱠᱟᱛᱷᱟᱧ ᱢᱮᱛᱟ ᱵᱚᱱ ᱛᱟᱵᱚᱱᱟ, ᱫᱤᱠᱩ ᱨᱮᱱᱟᱜ ᱟᱥᱚᱞ ᱥᱟᱱᱛᱟᱲ ᱫᱚ ᱪᱮᱫ ᱠᱟᱱᱟ, ᱥᱟᱱᱛᱟᱲᱤ ᱵᱷᱟᱥᱟ, ᱥᱟᱱᱛᱟᱲᱤ ᱛᱮ ᱡᱟᱦᱟᱸ ᱢᱮᱢᱮᱱ ᱪᱮ ᱱᱚᱣᱟ ᱨᱮᱱᱟᱜ ᱢᱟᱱᱮ ᱫᱚ ᱪᱮᱫ ᱠᱟᱱᱟ ᱥᱟᱱᱛᱟᱲᱤ ᱛᱮ? ᱫᱤᱠᱩ ᱨᱮᱱᱟᱜ ᱚᱨᱛᱷᱚ ᱫᱚ ᱦᱩᱭᱩᱜ ᱠᱟᱱᱟ ᱥᱚᱛᱨᱩ᱾ ᱟᱵᱚᱨᱮᱱ ᱫᱤᱠᱩ ᱪᱷᱟᱹᱛᱤᱠ ᱫᱚ ᱥᱚᱛᱨᱩ ᱠᱟᱱᱟ ᱠᱚ᱾ ᱥᱚᱛᱨᱩ ᱫᱚ ᱟᱨ ᱠᱳᱱᱳ ᱫᱤᱱ ᱦᱚᱸ ᱯᱮᱲᱟ ᱫᱚ ᱵᱟᱝ ᱠᱚ ᱦᱩᱭ ᱫᱟᱲᱮᱭᱟᱜᱼᱟ᱾ ᱵᱟᱝ ᱠᱚ ᱞᱟᱹᱭ ᱠᱟᱫᱟ, ᱡᱟᱹᱱᱩᱢ ᱦᱚᱸᱛᱟᱢ ᱡᱷᱟᱹᱱᱴᱤ ᱟᱨ ᱫᱤᱠᱩ ᱦᱚᱸᱛᱟᱢ ᱯᱮᱲᱟ᱾ ᱛᱚ ᱚᱱᱟ ᱠᱷᱟᱹᱛᱤᱨ ᱜᱮ ᱡᱟᱦᱟᱸᱭ ᱠᱚ ᱟᱵᱚ ᱫᱤᱠᱩ ᱪᱷᱟᱹᱛᱤᱠ ᱠᱚ ᱜᱟᱛᱮ ᱠᱚ ᱢᱮᱱᱟᱜ ᱠᱚ ᱛᱟᱵᱚᱱᱟ, ᱩᱱᱠᱩ ᱠᱚᱫᱚ ᱟᱞᱚᱯᱮ ᱟᱹᱲᱤᱥᱚᱜ ᱛᱟᱵᱚᱱᱟ ᱱᱚᱣᱟ ᱠᱚ ᱵᱷᱤᱰᱤᱭᱳ ᱠᱚ ᱧᱮᱞ ᱠᱟᱛᱮ᱾ ᱠᱟᱨᱚᱱ ᱫᱚ ᱦᱩᱭᱩᱜ ᱠᱟᱱᱟ, ᱫᱤᱠᱩ ᱫᱚ ᱟᱵᱚᱨᱮᱱ ᱥᱚᱛᱨᱩ ᱠᱟᱱᱟ ᱠᱚ, ᱟᱵᱚ ᱡᱟᱦᱟᱸ ᱜᱟᱹᱦᱤᱨ ᱥᱚᱛᱨᱩ, ᱥᱩᱨ ᱨᱮᱱ, ᱟᱹᱰᱤ ᱥᱩᱨ ᱨᱮᱱ ᱥᱚᱛᱨᱩ ᱠᱟᱱᱟ ᱠᱚ, ᱢᱟᱱᱮ ᱟᱹᱰᱤ ᱥᱩᱨ ᱨᱮᱱ ᱥᱚᱛᱨᱩ ᱠᱚ ᱦᱩᱭᱩᱜ ᱠᱟᱱᱟ ᱫᱤᱠᱩ ᱪᱷᱟᱹᱛᱤᱠ᱾ ᱛᱚ ᱵᱩᱡᱽ ᱨᱮᱱᱟᱜ ᱵᱚᱱ ᱨᱤᱠᱟᱹᱭ ᱢᱟ᱾ ᱚᱱᱟ ᱠᱷᱟᱹᱛᱤᱨ ᱠᱚ ᱢᱮᱱ ᱦᱚᱪᱚ ᱠᱟᱫᱟ, ᱫᱤᱠᱩ ᱦᱚᱸᱛᱟᱢ ᱯᱮᱲᱟ, ᱡᱟᱹᱱᱩᱢ ᱦᱚᱸᱛᱟᱢ ᱡᱷᱟᱹᱱᱴᱤ, ᱟᱨ ᱫᱤᱠᱩ ᱢᱟᱱᱮ ᱥᱚᱛᱨᱩ᱾ ᱱᱚᱣᱟ ᱵᱚ ᱨᱤᱥᱟᱨᱪ ᱠᱟᱛᱮ ᱡᱩᱫᱤ ᱵᱚᱱ ᱧᱮᱞᱟ, ᱵᱟᱲᱟᱭ ᱨᱮᱱᱟᱜ ᱵᱚᱱ ᱵᱟᱲᱟᱭ ᱫᱟᱲᱮᱭᱟᱜᱼᱟ ᱵᱚᱱ᱾ ᱛᱟᱨᱯᱚᱨᱮ ᱦᱩᱭᱩᱜ ᱠᱟᱱᱟ ᱟᱹᱫᱤᱵᱟᱹᱥᱤ ᱨᱮ ᱵᱚᱠᱟ᱾ ᱟᱹᱫᱤᱵᱟᱹᱥᱤ ᱨᱮ ᱵᱚᱠᱟ ᱪᱮᱫᱟᱜ ᱠᱚ ᱢᱮᱱᱟ? ᱚᱱᱟ ᱢᱮᱱ ᱨᱮᱱᱟᱜ ᱠᱟᱨᱚᱱ ᱫᱚ ᱪᱮᱫ? ᱠᱟᱨᱚᱱ ᱫᱚ ᱦᱩᱭᱩᱜ ᱠᱟᱱᱟ, ᱟᱵᱚ ᱫᱚ ᱟᱹᱰᱤ ᱥᱟᱫᱟ ᱥᱤᱫᱟᱹ ᱦᱚᱲ ᱠᱟᱱᱟ ᱵᱚᱱ, ᱥᱚᱦᱚᱡ ᱥᱚᱨᱚᱞ ᱦᱚᱲ ᱠᱟᱱᱟ ᱵᱚᱱ ᱟᱵᱚ ᱥᱟᱱᱛᱟᱲ ᱦᱚᱲ ᱫᱚ᱾ ᱡᱟᱦᱟᱸ ᱠᱚᱜᱮ ᱠᱚ ᱢᱮᱛᱟ ᱵᱚᱱᱟ, ᱚᱱᱟ ᱠᱚᱜᱮ ᱵᱚᱱ ᱯᱟᱹᱛᱭᱟᱹᱣ ᱜᱚᱫᱚᱜᱼᱟ, ᱚᱱᱟ ᱠᱚᱜᱮ ᱵᱚᱱ ᱢᱟᱱᱟᱣ ᱜᱚᱫ ᱠᱟᱜᱼᱟ, ᱡᱮᱢᱚᱱ ᱦᱮᱸ, ᱱᱚᱣᱟ ᱜᱮ ᱥᱟᱹᱨᱤ ᱠᱟᱛᱷᱟ, ᱱᱚᱣᱟ ᱜᱮ ᱴᱷᱤᱠ᱾ ᱛᱚ ᱚᱱᱠᱟ ᱞᱮᱠᱟᱱᱟᱜ ᱢᱤᱫᱴᱮᱱ ᱟᱵᱚ ᱩᱱᱟᱹᱜ ᱥᱚᱦᱚᱡ ᱥᱚᱨᱚᱞ ᱦᱚᱲ ᱠᱟᱱᱟ ᱵᱚᱱ᱾ ᱡᱟᱦᱟᱸᱭ ᱜᱮ ᱥᱚᱛᱮ ᱥᱚᱛ ᱦᱚᱲ ᱠᱟᱱᱟᱭ, ᱥᱚᱛ ᱦᱚᱲ ᱠᱟᱱᱟᱭ, ᱡᱟᱦᱟᱸ ᱵᱷᱟᱜᱮ ᱦᱚᱲ ᱠᱟᱱᱟᱭ, ᱩᱱᱤ ᱫᱚ ᱟᱹᱰᱤ ᱵᱚᱠᱟ ᱜᱮᱢ ᱧᱮᱞᱮᱭᱟ, ᱟᱹᱰᱤ ᱩᱱᱟᱹᱜ ᱥᱢᱟᱨᱴ ᱫᱚ ᱥᱟᱺᱦᱤᱡ ᱫᱚ ᱵᱟᱢ ᱧᱮᱞᱮᱭᱟ, ᱵᱚᱠᱟ ᱜᱮᱢ ᱧᱮᱞᱮᱭᱟ, ᱞᱟᱹᱭᱟᱢ ᱡᱮ ᱱᱩᱭ ᱫᱚ ᱟᱹᱰᱤ ᱵᱚᱞᱠᱟ ᱜᱮᱭᱟ, ᱵᱚᱠᱟ ᱧᱚᱜ᱾ ᱠᱤᱱᱛᱩ ᱵᱟᱝ, ᱩᱱᱤ ᱥᱚᱛ ᱜᱮᱭᱟ, ᱵᱷᱟᱜᱮ ᱜᱮᱭᱟ, ᱵᱷᱟᱜᱮ ᱦᱚᱲ ᱠᱟᱱᱟ, ᱚᱱᱟ ᱠᱷᱟᱹᱛᱤᱨ ᱜᱮ ᱚᱱᱠᱟ ᱞᱮᱠᱟ ᱵᱮᱵᱚᱦᱟᱨ᱾ ᱡᱷᱚᱛᱚ ᱠᱤᱪᱷᱩ ᱵᱩᱡᱟ, ᱵᱩᱡᱽ ᱠᱟᱛᱮ ᱜᱮ ᱚᱱᱠᱟᱭ ᱠᱚᱨᱟᱣᱟ, ᱚᱱᱟ ᱠᱷᱟᱹᱛᱤᱨ ᱜᱮ ᱩᱱᱤ ᱫᱚ ᱦᱚᱲ ᱫᱚ ᱢᱚᱱᱮ ᱠᱟᱱᱟ ᱠᱚ ᱵᱚᱠᱟ, ᱠᱤᱱᱛᱩ ᱩᱱᱤ ᱫᱚ ᱵᱷᱟᱜᱮ ᱦᱚᱲ ᱠᱟᱱᱟ, ᱚᱱᱟ ᱠᱷᱟᱹᱛᱤᱨ ᱜᱮ ᱩᱱᱤ ᱥᱚᱦᱚᱡ ᱥᱚᱨᱚᱞ, ᱟᱭᱟᱜ ᱚᱠᱟ ᱫᱚ ᱵᱟᱭ ᱫᱩᱠ ᱛᱟᱭᱟ, ᱟᱭᱟᱜ ᱯᱟᱣᱟᱨ ᱵᱟᱭ ᱫᱩᱠ ᱛᱟᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱱᱟ ᱚᱱᱠᱟ ᱠᱚ ᱢᱮᱱᱟ ᱟᱹᱫᱤᱵᱟᱹᱥᱤ ᱨᱮ ᱵᱚᱠᱟ, ᱠᱤᱱᱛᱩ ᱟᱹᱫᱤᱵᱟᱹᱥᱤ ᱨᱮ ᱵᱚᱠᱟ ᱪᱮᱫᱟᱜ ᱠᱚ ᱢᱮᱱᱟ, ᱚᱱᱟ ᱵᱟᱲᱟᱭ ᱨᱮᱱᱟᱜ ᱵᱚᱱ ᱨᱤᱠᱟᱹᱭᱟ ᱢᱟ᱾ ᱵᱚᱠᱟ ᱠᱚ ᱢᱮᱛᱟ ᱵᱚᱱᱟ, ᱟᱨ ᱟᱵᱚᱣᱟᱜ ᱯᱟᱣᱟᱨ ᱵᱟᱝᱵᱚᱱ ᱵᱟᱲᱟᱭ ᱫᱟᱲᱮᱭᱟᱜ ᱢᱟ, ᱟᱵᱚᱣᱟᱜ ᱛᱤᱱᱟᱹᱜ ᱫᱟᱲᱮ ᱛᱟᱵᱚᱱ, ᱟᱵᱚ ᱥᱟᱱᱛᱟᱲ ᱦᱚᱲ ᱠᱚᱣᱟᱜ ᱛᱤᱱᱟᱹᱜ ᱯᱟᱣᱟᱨ ᱛᱟᱵᱚᱱ ᱥᱮ ᱛᱤᱱᱟᱹᱜ ᱫᱟᱲᱮ ᱛᱟᱵᱚᱱ, ᱨᱟᱡᱽ ᱦᱚᱲ ᱵᱚᱱ ᱛᱟᱦᱮᱸ ᱠᱟᱱᱟ ᱟᱵᱚ ᱥᱮ, ᱢᱟᱱᱰᱤ ᱠᱤᱥᱟᱹᱬ ᱠᱤᱥᱠᱩ ᱨᱟᱯᱟᱡᱽ ᱥᱚᱨᱮᱱ ᱥᱤᱯᱟᱹᱦᱤ ᱚᱱᱠᱟᱱ ᱠᱚᱵᱚᱱ ᱛᱟᱦᱮᱸ ᱠᱟᱱᱟ, ᱨᱟᱡᱽ ᱦᱚᱲ᱾ ᱛᱚ ᱟᱵᱚᱣᱟᱜ ᱩᱯᱨᱩᱢ ᱫᱚ ᱦᱩᱭᱩᱜ ᱠᱟᱱᱟ ᱵᱚᱠᱟ, ᱟᱹᱫᱤᱵᱟᱹᱥᱤ ᱨᱮ ᱵᱚᱠᱟ᱾ ᱟᱵᱚᱣᱟᱜ ᱩᱯᱨᱩᱢ ᱦᱩᱭᱩᱜ ᱠᱟᱱᱟ ᱵᱚᱠᱟ᱾ ᱚᱱᱟ ᱢᱟᱭᱤᱱᱰ ᱨᱮᱠᱚ ᱵᱚᱞᱚ ᱟᱵᱚᱱ ᱠᱟᱱ ᱫᱚ᱾ ᱞᱟᱹᱭ ᱛᱚᱨᱟ ᱠᱚ, ᱢᱟᱱᱮ ᱦᱟᱨᱟᱭᱮᱱᱟᱢ, ᱵᱩᱨᱩᱭᱮᱱᱟᱢ, ᱦᱟᱨᱟ ᱛᱚᱨᱟ ᱫᱤᱠᱩ ᱥᱟᱞᱟᱜ ᱮᱢ ᱧᱟᱯᱟᱢ ᱮᱱᱟ, ᱟᱫᱚ ᱠᱚ ᱢᱮᱛᱟᱢᱟ ᱟᱹᱫᱤᱵᱟᱹᱥᱤ ᱨᱮ ᱵᱚᱠᱟ᱾ ᱚᱱᱟᱜᱮ ᱢᱟᱭᱤᱱᱰ ᱨᱮ ᱵᱚᱞᱚᱭᱮᱱᱟ᱾ ᱛᱚ ᱥᱟᱵᱠᱚᱱᱥᱤᱭᱟᱥ ᱢᱟᱭᱤᱱᱰ ᱪᱮᱫ ᱮ ᱢᱮᱱᱫᱟ, ᱚᱱᱟᱜᱮ ᱟᱫᱚ ᱪᱤᱱᱛᱟᱹ ᱵᱷᱟᱵᱽᱱᱟᱭᱮᱫᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱡᱟᱦᱟᱸᱭ ᱠᱚᱯᱮ ᱟᱸᱡᱚᱢ ᱟᱠᱟᱫ ᱛᱟᱵᱚᱱᱟ ᱡᱮ ᱟᱹᱫᱤᱵᱟᱹᱥᱤ ᱨᱮ ᱵᱚᱠᱟ, ᱩᱱᱠᱩ ᱟᱵᱚ ᱵᱚᱱ ᱵᱩᱡᱽ ᱨᱮᱱᱟᱜ ᱵᱚᱱ ᱨᱤᱠᱟᱹᱭ ᱢᱟ ᱡᱮ ᱟᱵᱚ ᱫᱚ ᱵᱚᱠᱟ ᱫᱚ ᱵᱟᱝ ᱠᱟᱱᱟ ᱵᱚᱱ, ᱟᱵᱚ ᱡᱚᱛᱚ ᱠᱷᱚᱱ ᱪᱟᱞᱟᱠ ᱥᱮ ᱥᱢᱟᱨᱴ ᱦᱚᱲ ᱠᱟᱱᱟ ᱵᱚᱱ, ᱥᱟᱱᱟᱢ ᱦᱚᱲ ᱠᱷᱚᱱ ᱵᱷᱟᱜᱮ ᱦᱚᱲ ᱠᱟᱱᱟ ᱵᱚᱱ᱾ ᱟᱵᱚᱣᱟᱜ ᱡᱟᱦᱟᱸ ᱟᱥᱚᱞ ᱡᱤᱱᱤᱥ ᱛᱟᱵᱚᱱ, ᱥᱚᱛᱮ ᱥᱚᱛ ᱥᱮ ᱵᱷᱟᱜᱮ ᱨᱮᱜᱮ ᱟᱵᱚᱣᱟᱜ ᱟᱥᱚᱞ ᱡᱟᱭᱜᱟ ᱛᱟᱵᱚᱱ᱾ ᱫᱤᱠᱩ ᱪᱷᱟᱹᱛᱤᱠ ᱫᱚ ᱩᱱᱠᱩ ᱫᱚ ᱪᱤᱞᱤ ᱠᱟᱱᱟ ᱠᱚ ᱞᱟᱹᱭ ᱩᱪᱤᱛ ᱵᱟᱝ ᱠᱟᱱᱟ, ᱠᱤᱱᱛᱩ ᱞᱟᱹᱭ ᱟᱯᱮ ᱠᱟᱱᱟ, ᱫᱤᱠᱩ ᱪᱷᱟᱹᱛᱤᱠ ᱫᱚ ᱩᱱᱠᱩ ᱫᱚ ᱵᱩᱡᱽ ᱨᱮᱱᱟᱜ ᱵᱚᱱ ᱨᱤᱠᱟᱹᱭ ᱢᱟ, ᱵᱷᱟᱜᱮᱭᱟᱜ ᱡᱟᱦᱟᱸ ᱯᱚᱨᱤᱵᱚᱨᱛᱮ ᱪᱮᱫ ᱦᱩᱭᱩᱜᱼᱟ, ᱵᱷᱟᱜᱮ ᱨᱮᱱᱟᱜ ᱡᱟᱦᱟᱸ ᱯᱚᱨᱤᱵᱚᱨᱛᱮ᱾ ᱛᱚ ᱚᱱᱠᱟᱱ ᱦᱚᱲ ᱫᱚ ᱪᱮᱫ ᱠᱚ ᱪᱤᱠᱟᱹᱭᱟ? ᱡᱟᱦᱟᱸ ᱵᱟᱹᱲᱤᱡᱟᱜ ᱚᱱᱟ ᱜᱮᱠᱚ ᱠᱩᱥᱤᱭᱟᱜᱼᱟ, ᱵᱟᱹᱲᱤᱡᱟᱜ ᱡᱚᱢ ᱧᱩ, ᱵᱟᱹᱲᱤᱡᱟᱜ ᱨᱚᱲ ᱞᱟᱸᱫᱟ, ᱵᱟᱹᱲᱤᱡᱟᱜ ᱦᱤᱝᱥᱟᱹ ᱦᱤᱝᱥᱤ ᱨᱟᱹᱜᱤ ᱟᱹᱲᱤᱥ, ᱚᱱᱟ ᱠᱚᱜᱮ ᱠᱚ ᱠᱩᱥᱤᱭᱟᱜᱼᱟ᱾ ᱡᱟᱦᱟᱸ ᱚᱯᱳᱡᱤᱴ, ᱵᱷᱟᱜᱮ ᱨᱮᱱᱟᱜ ᱚᱯᱳᱡᱤᱴ ᱡᱟᱦᱟᱸ ᱠᱟᱱᱟ, ᱱᱚᱝᱠᱟ ᱩᱱᱠᱩ ᱢᱚᱫᱽᱫᱷᱮ ᱨᱮᱠᱚ ᱯᱟᱲᱟᱜᱼᱟ᱾ ᱛᱟᱦᱚᱞᱮ ᱚᱱᱟ ᱦᱩᱭᱩᱜ ᱠᱟᱱᱟ ᱠᱟᱛᱷᱟ, ᱵᱩᱡᱽ ᱨᱮᱱᱟᱜ ᱵᱚᱱ ᱨᱤᱠᱟᱹᱭ ᱢᱟ᱾ ᱛᱟᱦᱚᱞᱮ ᱩᱱᱠᱩ ᱡᱩᱫᱤ ᱵᱚᱱ ᱯᱷᱚᱞᱳ ᱠᱚᱣᱟ, ᱩᱱᱠᱩ ᱞᱮᱠᱟ ᱡᱩᱫᱤ ᱵᱚᱱ ᱵᱮᱱᱟᱜᱼᱟ, ᱠᱤᱱᱛᱩ ᱟᱵᱚᱨᱮᱱ ᱵᱚᱸᱜᱟ ᱵᱩᱨᱩ ᱫᱚ ᱵᱟᱝ ᱠᱚ ᱩᱢᱩᱞ ᱫᱟᱲᱮᱭᱟᱵᱚᱱᱟ, ᱟᱵᱚ ᱫᱚ ᱵᱟᱝ ᱠᱚ ᱫᱩᱜ ᱫᱟᱨᱟᱢ ᱫᱟᱲᱮᱭᱟᱵᱚᱱᱟ᱾ ᱚᱱᱟ ᱵᱩᱡᱽ ᱨᱮᱱᱟᱜ ᱵᱚᱱ ᱨᱤᱠᱟᱹᱭ ᱢᱟ᱾ ᱛᱚ ᱟᱵᱚ ᱥᱟᱱᱛᱟᱲ ᱫᱚ ᱪᱮᱫ ᱞᱮᱠᱟ ᱦᱩᱭ ᱫᱚᱨᱠᱟᱨ, ᱚᱱᱟ ᱟᱵᱚ ᱵᱚᱱ ᱵᱩᱡᱽ ᱫᱟᱲᱮᱭᱟᱫᱟ᱾ ᱥᱚᱛᱮ ᱥᱚᱛ ᱵᱷᱟᱜᱮ ᱛᱟᱦᱮᱱ ᱞᱟᱹᱠᱛᱤ ᱛᱟᱵᱚᱱ᱾ ᱟᱨ ᱟᱵᱚᱣᱟᱜ ᱡᱟᱦᱟᱸ ᱩᱯᱨᱩᱢ, ᱚᱱᱟ ᱫᱚ ᱦᱩᱭᱩᱜ ᱠᱟᱱᱟ ᱨᱟᱡᱽ ᱦᱚᱲ ᱠᱟᱱᱟ ᱵᱚᱱ, ᱫᱷᱟᱹᱨᱛᱤ ᱨᱮᱱᱟᱜ ᱟᱵᱚ ᱨᱟᱡᱽ ᱨᱟᱯᱟᱡᱽ ᱦᱚᱲ ᱠᱟᱱᱟ ᱵᱚᱱ, ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱵᱚᱱ᱾ ᱥᱟᱱᱟᱢ ᱦᱚᱲ ᱠᱟᱱᱟ ᱵᱚᱱ, ᱫᱟᱲᱮᱭᱟᱱ ᱦᱚᱲ ᱠᱟᱱᱟ ᱵᱚᱱ᱾ ᱥᱟᱱᱟᱢ ᱡᱟᱦᱟᱸ ᱫᱷᱟᱹᱨᱛᱤ ᱨᱮᱱ ᱡᱟᱦᱟᱸ ᱛᱤᱱᱟᱹᱜ ᱦᱚᱲ ᱠᱚ ᱢᱮᱱᱟᱜ ᱠᱚᱣᱟ, ᱵᱚᱸᱜᱟ ᱵᱩᱨᱩ ᱠᱚ ᱢᱮᱱᱟᱜ ᱠᱚᱣᱟ, ᱥᱟᱱᱟᱢ ᱵᱚᱸᱜᱟ ᱵᱩᱨᱩ ᱠᱷᱚᱱ ᱟᱵᱚᱨᱮᱱ ᱵᱚᱸᱜᱟ ᱵᱩᱨᱩ ᱫᱚᱠᱚ ᱫᱟᱲᱮᱭᱟᱱᱟ᱾ ᱟᱨ ᱟᱵᱚ ᱥᱟᱱᱛᱟᱲ ᱦᱚᱸ ᱥᱟᱱᱟᱢ ᱢᱟᱹᱱᱢᱤ ᱠᱷᱚᱱ ᱵᱚᱱ ᱫᱟᱲᱮᱭᱟᱱ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱥᱟᱱᱟᱢ ᱦᱚᱲ ᱵᱚᱱ ᱵᱩᱡᱽ ᱫᱟᱲᱮᱭᱟᱫᱟ, ᱵᱩᱡᱽ ᱨᱮᱱᱟᱜ ᱵᱚᱱ, ᱟᱨᱚ ᱚᱱᱠᱟ ᱞᱮᱠᱟᱱᱟᱜ ᱡᱟᱦᱟᱸ ᱠᱟᱛᱷᱟ ᱢᱮᱱᱟᱜᱼᱟ, ᱚᱱᱟ ᱠᱚᱨᱮᱱᱟᱜ ᱡᱩᱫᱤ ᱵᱟᱝᱵᱚᱱ ᱵᱟᱲᱟᱭ ᱠᱷᱟᱱ, ᱤᱧ ᱦᱚᱸ ᱡᱩᱫᱤᱧ ᱵᱟᱲᱟᱭ ᱠᱷᱟᱱ ᱫᱚ ᱠᱚᱢᱮᱱᱴ ᱛᱟᱵᱚᱱ ᱯᱮ, ᱠᱚᱢᱮᱱᱴ ᱛᱟᱞᱟᱛᱮ ᱤᱧ ᱦᱚᱸᱧ ᱧᱮᱞ ᱛᱟᱵᱚᱱᱟ ᱟᱨ ᱵᱟᱲᱟᱭ ᱨᱮᱱᱟᱜ ᱤᱧ ᱨᱤᱠᱟᱹᱭ ᱛᱟᱵᱚᱱᱟ ᱟᱨ ᱤᱧ ᱚᱱᱠᱟ ᱞᱮᱠᱟᱱᱟᱜ ᱵᱷᱤᱰᱤᱭᱳ ᱤᱧ ᱩᱰᱩᱠ ᱛᱟᱵᱚᱱᱟ᱾ ᱛᱚ ᱟᱵᱚᱣᱟᱜ ᱥᱟᱹᱨᱤ ᱥᱚᱴᱷᱤᱠ ᱩᱯᱨᱩᱢ ᱫᱚ ᱥᱮ ᱟᱵᱚᱣᱟᱜ ᱪᱮᱫ ᱞᱮᱠᱟ ᱛᱟᱦᱮᱸ ᱞᱟᱹᱠᱛᱤ, ᱚᱱᱟ ᱵᱚᱱ ᱵᱩᱡᱽ ᱫᱟᱲᱮᱭᱟᱫᱟ᱾ ᱛᱚ ᱚᱱᱠᱟ ᱞᱮᱠᱟ ᱵᱚᱱ ᱛᱟᱦᱮᱱ ᱢᱟ᱾ ᱡᱟᱦᱟᱸ ᱱᱤᱛᱚᱜ ᱦᱤᱱᱫᱩ ᱨᱟᱥᱴᱨᱚ ᱠᱚ ᱵᱮᱱᱟᱣ ᱞᱟᱹᱜᱤᱫᱚᱜ ᱠᱟᱱᱟ ᱫᱤᱠᱩ ᱪᱷᱟᱹᱛᱤᱠ, ᱡᱟᱦᱟᱸ ᱱᱚᱣᱟ ᱟᱵᱚ ᱤᱱᱰᱤᱭᱟ ᱨᱮ, ᱛᱚ ᱚᱱᱟᱜᱮ ᱟᱵᱚᱣᱟᱜ ᱨᱟᱡᱽ ᱡᱮᱢᱚᱱ ᱦᱩᱭᱩᱜ ᱢᱟ, ᱚᱱᱠᱟ ᱞᱮᱠᱟ ᱵᱚᱱ ᱪᱤᱱᱛᱟᱹ ᱵᱷᱟᱵᱽᱱᱟᱭ ᱢᱟ᱾ ᱛᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱡᱮᱢᱚᱱ ᱦᱩᱭᱩᱜ ᱢᱟ, ᱚᱱᱠᱟ ᱞᱮᱠᱟ ᱵᱚᱱ ᱪᱤᱱᱛᱟᱹ ᱵᱷᱟᱵᱽᱱᱟᱭ ᱢᱟ, ᱚᱱᱠᱟ ᱞᱮᱠᱟ ᱵᱚᱱ ᱛᱳᱭᱨᱤᱜ ᱢᱟ᱾ ᱟᱵᱚᱣᱟᱜ ᱫᱩᱨᱵᱚᱞ ᱯᱚᱭᱮᱱᱴ ᱵᱚᱱ ᱧᱮᱞ ᱢᱟ, ᱱᱤᱡᱮᱨᱟᱜ ᱫᱳᱥ ᱵᱚᱱ ᱧᱮᱞ ᱢᱟ, ᱱᱤᱡᱮᱨᱟᱜ ᱫᱳᱥ ᱧᱮᱞ ᱠᱟᱛᱮ, ᱱᱤᱡᱮᱨᱟᱜ ᱵᱷᱩᱞ ᱧᱮᱞ ᱠᱟᱛᱮ ᱚᱱᱠᱟ ᱞᱮᱠᱟ ᱵᱚᱱ ᱛᱳᱭᱨᱤᱜ ᱢᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱨᱦᱟᱣ ᱜᱮ᱾